ᱡᱟᱛᱮ ᱟᱞᱮ ᱱᱤᱡᱮᱨ ᱵᱷᱟᱥᱟ ᱛᱮᱞᱮ ᱯᱟᱲᱦᱟᱜ ᱠᱟᱱᱟ, ᱟᱞᱮ ᱠᱷᱩᱴᱤ ᱠᱷᱩᱴᱤ ᱞᱮ ᱵᱩᱡᱽ ᱫᱟᱲᱮᱭᱟᱜ ᱠᱟᱱᱟ ᱡᱮ ᱪᱮᱫ ᱮ ᱢᱮᱱ ᱦᱚᱪᱚᱭᱮᱫᱟ᱾ ᱛᱚ ᱮᱴᱟᱜ ᱢᱤᱰᱤᱭᱟᱢ ᱨᱮ ᱯᱟᱲᱦᱟᱣ ᱠᱟᱛᱮ ᱫᱚ ᱦᱚᱭᱛᱳ ᱱᱚᱣᱟ ᱡᱮ ᱢᱟᱱᱮ ᱯᱩᱨᱟᱹ ᱱᱚᱞᱮᱡᱽ ᱴᱟᱜ ᱵᱟᱝ ᱧᱟᱢᱚᱜᱼᱟ᱾ ᱚᱱᱟ ᱦᱚᱛᱮᱡ ᱛᱮᱧ ᱢᱮᱛᱟ ᱠᱚᱣᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱚᱯᱮ, ᱱᱤᱡᱮᱨ ᱵᱷᱟᱥᱟ ᱛᱮᱵᱚᱱ ᱯᱟᱲᱦᱟᱜᱼᱟ, ᱡᱚᱛᱚ ᱦᱚᱲ ᱵᱚᱱ ᱯᱟᱲᱦᱟᱜᱼᱟ, ᱤᱱᱟᱹᱠᱷᱟᱱ ᱫᱚ ᱡᱟᱦᱟᱸ ᱢᱟᱱᱮ ᱥᱚᱴᱷᱤᱠ ᱥᱤᱠᱠᱷᱟ, ᱟᱵᱚ ᱥᱚᱴᱷᱤᱠ ᱥᱤᱠᱠᱷᱟ ᱵᱚᱱ ᱧᱟᱢ ᱫᱟᱲᱮᱭᱟᱜᱼᱟ᱾ ᱦᱩᱭᱩᱜ ᱠᱟᱱᱟ, ᱡᱟᱦᱟᱸ ᱛᱤᱱ ᱯᱚᱨᱡᱚᱱᱛᱚ ᱰᱤᱮᱢ ᱟᱞᱮ ᱠᱟᱛᱷᱟ ᱵᱟᱭ ᱮᱢᱟ ᱞᱮᱭᱟ ᱡᱮ ᱟᱯᱮᱭᱟᱜ ᱵᱤᱞᱰᱤᱝ ᱦᱩᱭ ᱠᱟᱱᱟ, ᱟᱞᱮ ᱩᱫᱩᱜ ᱟᱞᱮ ᱞᱤᱠᱷᱤᱛ ᱵᱷᱟᱵ ᱛᱮ ᱡᱚᱠᱷᱚᱱ ᱟᱞᱮ ᱵᱟᱭ ᱮᱢᱟ ᱞᱮᱭᱟ, ᱛᱚᱛᱚᱠᱷᱚᱱ ᱯᱚᱨᱡᱚᱱᱛᱚ ᱱᱚᱣᱟ ᱫᱷᱚᱨᱱᱟ ᱫᱚ ᱦᱩᱭᱩᱜ ᱜᱮᱭᱟ᱾ ᱪᱮᱫ ᱠᱷᱟᱹᱛᱤᱨ ᱯᱮ ᱫᱷᱚᱨᱱᱟᱭᱮᱫᱟ? ᱱᱚᱣᱟ ᱫᱷᱚᱨᱱᱟ ᱫᱚ ᱦᱩᱭᱩᱜ ᱠᱟᱱᱟ ᱡᱮ ᱟᱞᱮ ᱩᱱᱫᱤᱱ ᱱᱤᱛᱚᱜ ᱟᱞᱮ ᱥᱠᱩᱞ ᱱᱚᱣᱟ ᱦᱩᱭᱱᱟ, 2018 ᱠᱷᱚᱱ ᱟᱞᱮ ᱥᱠᱩᱞ ᱪᱟᱹᱞᱩᱜ ᱠᱟᱱᱟ, ᱢᱮᱱᱠᱷᱟᱱ ᱱᱤᱛᱚᱜ ᱯᱚᱨᱡᱚᱱᱛᱚ ᱦᱚᱸ ᱯᱮᱭᱟ ᱵᱤᱞᱰᱤᱝ ᱪᱷᱟᱲᱟ ᱟᱨ ᱠᱤᱪᱷᱩ ᱵᱟᱝ ᱦᱩᱭ ᱞᱮᱱᱟ᱾ ᱢᱟᱥᱴᱟᱨ ᱦᱚᱸ ᱢᱮᱱᱟᱜ ᱠᱚᱣᱟ ᱢᱚᱬᱮ ᱜᱚᱴᱮᱡ, ᱟᱨ ᱢᱟᱥᱴᱟᱨ ᱟᱞᱮ ᱱᱤᱛᱚᱜ ᱵᱟᱹᱱᱩᱜ ᱠᱚ ᱛᱟᱞᱮᱭᱟ᱾ ᱚᱱᱟ ᱦᱚᱛᱮᱡ ᱛᱮ ᱟᱞᱮ ᱚᱱᱮᱠ ᱢᱟᱱᱮ ᱚᱥᱩᱵᱤᱫᱷᱟ ᱦᱩᱭᱩᱜ ᱠᱟᱱ ᱛᱟᱞᱮᱭᱟ ᱠᱞᱟᱥ ᱨᱮ, ᱫᱩᱲᱩᱵ ᱨᱮ, ᱟᱞᱮ ᱠᱞᱟᱥ ᱦᱚᱸ ᱵᱟᱝ ᱦᱩᱭ ᱥᱟᱹᱛᱚᱜ ᱠᱟᱱ ᱛᱟᱞᱮᱭᱟ᱾ ᱚᱱᱟ ᱦᱚᱛᱮᱡ ᱛᱮᱜᱮ ᱟᱞᱮ ᱛᱮᱦᱮᱧ ᱱᱚᱰᱮ ᱫᱷᱚᱨᱱᱟ ᱞᱮ ᱦᱮᱡ ᱟᱠᱟᱱᱟ, ᱡᱮᱢᱚᱱ ᱪᱟᱨ ᱪᱟᱨ ᱟᱞᱮ ᱵᱤᱞᱰᱤᱝ ᱦᱩᱭᱩᱜ ᱛᱟᱞᱮ ᱢᱟ ᱟᱨ ᱥᱤᱠᱠᱷᱚᱠ ᱡᱮᱢᱚᱱ ᱪᱟᱨ ᱛᱮᱠᱚ ᱱᱤᱭᱳᱜ ᱠᱚ᱾ ᱩᱱᱠᱤᱱ ᱫᱚ ᱤᱧ ᱫᱚᱧ ᱢᱮᱛᱟ ᱠᱤᱱᱟ ᱡᱮ ᱟᱞᱮ ᱥᱟᱱᱛᱟᱲ, ᱟᱹᱠᱤᱱ ᱥᱟᱱᱛᱟᱲ ᱦᱩᱭ ᱠᱟᱛᱮ ᱨᱮᱦᱚᱸ ᱟᱞᱮᱭᱟᱜ ᱡᱮ ᱱᱩᱱᱟᱹᱜ ᱫᱤᱱ ᱫᱷᱚᱨᱮ ᱟᱞᱮ ᱞᱮ ᱫᱟᱹᱵᱤᱭᱮᱫᱟ ᱡᱮ ᱟᱞᱮᱭᱟᱜ ᱵᱤᱞᱰᱤᱝ ᱵᱟᱹᱱᱩᱜ ᱛᱟᱞᱮᱭᱟ, ᱟᱞᱮ ᱨᱮᱱ ᱢᱟᱥᱴᱟᱨ ᱵᱟᱹᱱᱩᱜ ᱠᱚ ᱛᱟᱞᱮᱭᱟ, ᱠᱤᱱᱛᱩ ᱱᱤᱱᱟᱹᱜ ᱫᱤᱱ ᱫᱷᱚᱨᱮ ᱡᱮ ᱟᱹᱠᱤᱱ ᱟᱞᱮ ᱴᱷᱮᱱ, ᱟᱹᱠᱤᱱ ᱴᱷᱮᱱ ᱞᱮ ᱫᱟᱹᱵᱤᱭᱮᱫᱟ, ᱮᱱᱛᱮ ᱨᱮᱦᱚᱸ ᱱᱚᱣᱟ ᱟᱞᱮᱭᱟᱜ ᱡᱟᱦᱟᱸ ᱠᱚᱥᱴᱚ ᱩᱱᱠᱤᱱ ᱡᱩᱫᱤ ᱵᱟᱹᱠᱤᱱ ᱵᱩᱡᱽ ᱫᱟᱲᱮᱭᱟᱜᱼᱟ, ᱛᱟᱦᱞᱮ ᱚᱱᱟ ᱫᱚ ᱢᱟᱱᱮ ᱚᱸᱰᱮ ᱫᱩᱲᱩᱵ ᱨᱮᱱᱟᱜ ᱠᱳᱱᱳ ᱩᱱᱠᱤᱱᱟᱜ ᱫᱚ ᱡᱳᱜᱽᱜᱚᱛᱟ ᱫᱚ ᱵᱟᱹᱱᱩᱜ ᱛᱟᱹᱠᱤᱱᱟ᱾ ᱥᱚᱨᱠᱟᱨᱤ ᱡᱟᱦᱟᱸ ᱱᱤᱛ ᱟᱭᱢᱟ ᱯᱟᱹᱴᱷᱩᱣᱟᱹ ᱜᱮ ᱟᱯᱮ ᱵᱮᱜᱚᱨ, ᱟᱭᱢᱟ ᱯᱟᱹᱴᱷᱩᱣᱟᱹ ᱜᱮ ᱥᱟᱱᱛᱟᱲ ᱥᱟᱶᱛᱟ ᱨᱮ ᱢᱮᱱᱟᱜ ᱠᱚᱣᱟ, ᱥᱟᱱᱛᱟᱲᱤ ᱢᱤᱰᱤᱭᱟᱢ ᱥᱮ ᱥᱟᱱᱛᱟᱲᱤ ᱛᱮ ᱵᱟᱝ ᱠᱚ ᱥᱮᱪᱮᱫᱚᱜ ᱠᱟᱱᱟ, ᱩᱱᱠᱩ ᱠᱚ ᱪᱮᱫ ᱮᱢ ᱢᱮᱛᱟ ᱠᱚᱣᱟ? ᱩᱱᱠᱩ ᱫᱚ ᱢᱮᱛᱟ ᱠᱚᱣᱟ ᱡᱮ ᱱᱚᱣᱟ ᱜᱮ, ᱟᱠᱚ ᱦᱚᱭᱛᱳ ᱵᱟᱠᱚ ᱵᱩᱡᱽ ᱫᱟᱲᱮᱭᱟᱜ ᱠᱟᱱᱟ ᱡᱮ, ᱱᱤᱛᱚᱜ ᱦᱚᱭᱛᱳ ᱵᱟᱠᱚ ᱵᱩᱡᱽ ᱫᱟᱲᱮᱭᱟᱜ ᱠᱟᱱᱟ ᱡᱮ ᱡᱟᱱᱟᱢ ᱟᱲᱟᱝ ᱛᱮ ᱵᱟᱝ ᱥᱮᱪᱮᱫ ᱞᱮᱱᱠᱷᱟᱱ ᱛᱤᱱᱟᱹᱜ ᱛᱟᱭᱚᱢ ᱛᱮ, ᱢᱟᱱᱮ, ᱛᱤᱱᱟᱹᱜ ᱟᱱᱟᱴ ᱦᱩᱭ ᱫᱟᱲᱮᱭᱟᱜᱼᱟ᱾ ᱦᱚᱭᱛᱳ ᱟᱠᱚ ᱵᱟᱠᱚ ᱵᱩᱡᱽ ᱫᱟᱲᱮᱭᱟᱜ ᱠᱟᱱᱟ ᱡᱮ ᱡᱟᱱᱟᱢ ᱟᱲᱟᱝ ᱛᱮ ᱥᱮᱪᱮᱫ ᱠᱟᱛᱮ ᱨᱮᱦᱚᱸ ᱮᱴᱟᱜ ᱢᱤᱰᱤᱭᱟᱢ ᱞᱮᱠᱟ, ᱱᱚᱣᱟ ᱡᱟᱦᱟᱸ ᱥᱟᱱᱛᱟᱲᱤ ᱢᱤᱰᱤᱭᱟᱢ ᱡᱮ ᱮᱴᱟᱜ ᱢᱤᱰᱤᱭᱟᱢ ᱞᱮᱠᱟ ᱡᱮ ᱯᱟᱲᱦᱟᱣ ᱠᱟᱛᱮ ᱨᱮᱦᱚᱸ ᱰᱟᱠᱛᱟᱨ ᱤᱧᱡᱤᱱᱤᱭᱟᱨ ᱦᱩᱭ ᱫᱟᱲᱮᱭᱟᱜᱼᱟ, ᱱᱚᱝᱠᱟ ᱦᱚᱭᱛᱳ ᱟᱠᱚ ᱚᱱᱟ, ᱢᱟᱱᱮ, ᱵᱤᱥᱥᱟᱥ ᱵᱟᱠᱚ ᱵᱩᱡᱽ ᱫᱟᱲᱮᱭᱟᱜ ᱠᱟᱱᱟ᱾ ᱟᱞᱮ ᱦᱚᱸ ᱟᱭᱢᱟ ᱦᱚᱲ ᱜᱮᱠᱚ ᱢᱮᱱ ᱵᱟᱲᱟ ᱟᱠᱟᱫ ᱞᱮᱭᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱪᱮᱫ ᱦᱩᱭᱩᱜ ᱛᱟᱯᱮᱭᱟ? ᱮᱴᱟᱜ ᱢᱤᱰᱤᱭᱟᱢ ᱛᱮ ᱯᱟᱲᱦᱟᱣ ᱠᱟᱛᱮ ᱠᱤ ᱟᱯᱮ ᱰᱟᱠᱛᱟᱨ ᱤᱧᱡᱤᱱᱤᱭᱟᱨ ᱱᱚᱝᱠᱟ ᱯᱮ ᱦᱩᱭ ᱫᱟᱲᱮᱭᱟᱜᱼᱟ? ᱚᱱᱟ ᱦᱚᱭᱛᱳ ᱟᱠᱚ ᱵᱟᱠᱚ ᱵᱩᱡᱽ ᱫᱟᱲᱮᱭᱟᱜ ᱠᱟᱱᱟ, ᱚᱱᱟ ᱦᱚᱛᱮᱡ ᱛᱮ ᱟᱠᱚ ᱵᱟᱠᱚ ᱯᱟᱲᱦᱟᱜ ᱠᱟᱱᱟ ᱱᱚᱣᱟ ᱥᱟᱱᱛᱟᱲᱤ ᱢᱤᱰᱤᱭᱟᱢ ᱛᱮ᱾ ᱠᱤᱱᱛᱩ ᱩᱱᱠᱩᱧ ᱢᱮᱛᱟ ᱠᱚᱣᱟ ᱡᱮ ᱵᱟᱝ, ᱱᱚᱣᱟ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱨᱮᱦᱚᱸ ᱟᱵᱚ ᱢᱤᱫ ᱫᱤᱱ ᱰᱟᱠᱛᱟᱨ ᱥᱮ ᱤᱧᱡᱤᱱᱤᱭᱟᱨ ᱥᱮ ᱞᱟᱹᱴᱩ ᱞᱟᱹᱴᱩ ᱚᱯᱷᱤᱥᱟᱨ ᱵᱚᱱ ᱦᱩᱭ ᱫᱟᱲᱮᱭᱟᱜᱼᱟ᱾ ᱚᱱᱟ ᱞᱟᱹᱠᱛᱤ ᱫᱚ ᱢᱮᱱᱟᱜ ᱜᱮᱭᱟ᱾ ᱩᱱᱠᱩ ᱜᱟᱨᱡᱮᱱ ᱱᱚᱣᱟ ᱜᱤᱧ ᱢᱮᱛᱟ ᱠᱚᱣᱟ ᱡᱮ ᱡᱟᱦᱟᱸᱭ ᱜᱤᱫᱽᱨᱟᱹ ᱮᱴᱟᱜ ᱢᱤᱰᱤᱭᱟᱢ ᱛᱮ ᱯᱟᱲᱦᱟᱜ ᱠᱟᱱᱟ, ᱩᱱᱤ ᱦᱚᱭᱛᱳ ᱟᱞᱮ ᱜᱮ ᱡᱮᱢᱚᱱ ᱡᱩᱫᱤ ᱮᱴᱟᱜ ᱢᱤᱰᱤᱭᱟᱢ ᱛᱮᱞᱮ ᱯᱟᱲᱦᱟᱣ ᱠᱚᱜ ᱠᱮᱭᱟ, ᱛᱟᱦᱞᱮ ᱩᱱᱟᱹᱜ ᱟᱞᱮ ᱡᱮᱢᱚᱱ ᱱᱚᱜᱼᱚᱭ ᱱᱤᱱᱟᱹᱜ ᱫᱤᱥ ᱦᱩᱫᱤᱥ ᱞᱮ ᱧᱟᱢ ᱮᱫᱟ ᱱᱤᱛᱚᱜ ᱥᱟᱱᱛᱟᱲᱤ ᱛᱮ ᱯᱟᱲᱦᱟᱣ ᱠᱟᱛᱮ ᱟᱞᱮ ᱱᱤᱡᱮᱨ ᱵᱷᱟᱥᱟ ᱛᱮᱞᱮ ᱯᱟᱲᱦᱟᱜ ᱠᱟᱱᱟ, ᱟᱞᱮ ᱵᱩᱡᱽ ᱫᱟᱲᱮᱭᱟᱜ ᱠᱟᱱᱟ ᱡᱮ ᱪᱮᱫ ᱮ ᱢᱮᱱ ᱦᱚᱪᱚᱭᱮᱫᱟ᱾ ᱛᱚ ᱮᱴᱟᱜ ᱢᱤᱰᱤᱭᱟᱢ ᱨᱮ ᱯᱟᱲᱦᱟᱣ ᱠᱟᱛᱮ ᱫᱚ ᱦᱚᱭᱛᱳ ᱱᱚᱣᱟ ᱡᱮ ᱢᱟᱱᱮ ᱯᱩᱨᱟᱹ ᱱᱚᱞᱮᱡᱽ ᱴᱟᱜ ᱵᱟᱝ ᱧᱟᱢᱚᱜᱼᱟ᱾ ᱚᱱᱟ ᱦᱚᱛᱮᱡ ᱛᱮᱧ ᱢᱮᱛᱟ ᱠᱚᱣᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱚᱯᱮ, ᱱᱤᱡᱮᱨ ᱵᱷᱟᱥᱟ ᱛᱮᱵᱚᱱ ᱯᱟᱲᱦᱟᱣᱟ, ᱡᱚᱛᱚ ᱦᱚᱲ ᱵᱚᱱ ᱯᱟᱲᱦᱟᱜᱼᱟ, ᱤᱱᱟᱹᱠᱷᱟᱱ ᱫᱚ ᱡᱟᱦᱟᱸ ᱢᱟᱱᱮ ᱥᱚᱴᱷᱤᱠ ᱥᱤᱠᱠᱷᱟ, ᱟᱵᱚ ᱥᱚᱴᱷᱤᱠ ᱥᱤᱠᱠᱷᱟ ᱵᱚᱱ ᱧᱟᱢ ᱫᱟᱲᱮᱭᱟᱜᱼᱟ᱾ ᱛᱚ ᱟᱭᱢᱟ ᱜᱟᱨᱡᱮᱱ ᱥᱮ ᱟᱭᱢᱟ ᱟᱯᱟᱛ ᱮᱸᱜᱟᱛ ᱜᱮᱠᱚ ᱢᱮᱱᱟ ᱥᱟᱱᱛᱟᱲᱤ ᱛᱮ ᱥᱮᱪᱮᱫ ᱞᱮᱠᱷᱟᱱ ᱫᱚ ᱚᱱᱠᱟ ᱞᱮᱠᱟ ᱠᱟᱹᱢᱤ ᱠᱟᱹᱥᱱᱤ ᱵᱟᱝ ᱧᱟᱢᱚᱜ ᱠᱟᱱᱟ ᱥᱮ ᱟᱞᱟᱝ ᱵᱟᱝ ᱯᱟᱞᱴᱟᱜᱼᱟ, ᱱᱚᱣᱟ ᱫᱚ ᱢᱚᱡᱽ ᱪᱤᱠᱤ ᱵᱟᱝ ᱠᱟᱱᱟ, ᱱᱚᱝᱠᱟ ᱞᱮᱠᱟ ᱦᱚᱸ ᱚᱞ ᱪᱤᱠᱤ ᱠᱚ ᱢᱮᱱᱟ ᱜᱟᱨᱡᱮᱱ ᱠᱚ, ᱟᱨ ᱱᱚᱣᱟ ᱛᱮᱫᱚ ᱥᱤᱠᱷᱱᱟᱹᱛ ᱵᱟᱝ ᱧᱟᱢᱚᱜ ᱠᱟᱱᱟ, ᱱᱚᱝᱠᱟ ᱞᱮᱠᱟ ᱦᱚᱸᱠᱚ ᱢᱮᱱᱟ᱾ ᱛᱟᱦᱚᱞᱮ ᱟᱯᱮ ᱢᱟᱯᱮ ᱥᱮᱪᱮᱫᱚᱜ ᱠᱟᱱᱟ ᱥᱟᱱᱛᱟᱲᱤ ᱢᱤᱰᱤᱭᱟᱢ ᱨᱮ, ᱛᱤᱱᱟᱹᱜ ᱥᱚᱨᱮᱥ ᱯᱮ ᱟᱴᱠᱟᱨ ᱮᱫᱟ ᱥᱮ ᱛᱤᱱᱟᱹᱜ ᱱᱟᱯᱟᱭᱟ ᱱᱚᱣᱟ ᱪᱤᱠᱤ ᱛᱮ ᱥᱮᱪᱮᱫ? ᱱᱚᱣᱟ ᱪᱤᱠᱤ ᱛᱮ ᱥᱮᱪᱮᱫ ᱫᱚ ᱟᱹᱰᱤ ᱢᱤᱫᱴᱟᱝ, ᱟᱹᱰᱤ ᱜᱮ ᱟᱞᱮ ᱱᱟᱯᱟᱭ ᱞᱮ ᱟᱴᱠᱟᱨ ᱮᱫᱟ᱾ ᱪᱮᱫᱟᱜ ᱥᱮ ᱢᱟᱱᱮ ᱟᱭᱢᱟ ᱜᱤᱫᱽᱨᱟᱹ ᱠᱚ ᱮᱴᱟᱜ ᱟᱞᱮ ᱪᱷᱟᱲᱟ ᱦᱚᱸ ᱡᱟᱦᱟᱸᱭ ᱟᱞᱮ ᱨᱮᱱ ᱜᱟᱛᱮ ᱠᱚ ᱡᱟᱦᱟᱸᱭ ᱵᱟᱝᱞᱟ ᱢᱤᱰᱤᱭᱟᱢ ᱛᱮᱠᱚ ᱯᱟᱲᱦᱟᱜ ᱠᱟᱱᱟ, ᱩᱱᱠᱩ ᱞᱮ, ᱢᱟᱱᱮ ᱡᱟᱦᱟᱸᱭ ᱦᱚᱭᱛᱳ ᱞᱮ ᱠᱩᱞᱤ ᱠᱚᱣᱟ ᱥᱮ ᱟᱞᱮ ᱜᱟᱞᱢᱟᱨᱟᱣ ᱛᱮ ᱵᱩᱡᱷᱟᱹᱜᱼᱟ ᱡᱮ ᱩᱱᱠᱩ ᱫᱚ ᱵᱟᱝᱞᱟ ᱢᱤᱰᱤᱭᱟᱢ ᱛᱮ ᱯᱟᱲᱦᱟᱣ ᱠᱟᱛᱮ ᱫᱚ ᱢᱟᱱᱮ ᱡᱟᱦᱟᱸ ᱥᱚᱴᱷᱤᱠ ᱥᱤᱠᱠᱷᱟ ᱚᱱᱟ ᱵᱟᱠᱚ ᱧᱟᱢ ᱮᱫᱟ᱾